ᱦᱮᱞᱳ ᱭᱳ᱾ ᱵᱤᱴᱤ, ᱟᱢ ᱠᱚᱞᱮᱡᱽ ᱵᱟᱢ ᱪᱟᱞᱟᱣ ᱟᱠᱟᱱᱟ? ᱦᱚᱯᱚᱱ ᱫᱟᱭ ᱞᱟᱹᱭ ᱠᱮᱫᱟ ᱟᱢ ᱵᱟᱡᱟᱨ ᱨᱮ ᱧᱮᱞ ᱞᱮᱫ ᱢᱮᱭᱟ᱾ ᱟᱸᱡᱚᱢ ᱢᱮ ᱭᱳ, ᱤᱧ ᱠᱚᱞᱮᱡᱽ ᱜᱤᱧ ᱪᱟᱞᱟᱜ ᱠᱟᱱ ᱛᱟᱦᱮᱸᱫ᱾ ᱦᱚᱨ ᱨᱮ ᱡᱩᱛᱟᱹ ᱚᱲᱮᱡ ᱮᱱ ᱛᱤᱧᱟᱹ᱾ ᱢᱩᱪᱤ ᱴᱷᱮᱱ ᱡᱩᱛᱟᱹᱧ ᱥᱤᱞᱟᱹᱭ ᱦᱚᱪᱚᱭᱮᱫ ᱛᱟᱦᱮᱸᱫ, ᱩᱱ ᱛᱮᱜᱮ ᱠᱚᱞᱮᱡᱽ ᱨᱮᱭᱟᱜ ᱴᱟᱭᱤᱢ ᱦᱚᱸ ᱯᱟᱨᱚᱢ ᱮᱱᱟ᱾ ᱱᱤᱛᱚᱜ ᱫᱚ ᱚᱠᱟᱨᱮ ᱢᱮᱱᱟᱜ ᱢᱮᱭᱟ? ᱟᱪᱪᱷᱟ ᱴᱷᱤᱠ ᱜᱮᱭᱟ, ᱱᱤᱛᱚᱜ ᱫᱚ ᱚᱲᱟᱜ ᱤᱧ ᱨᱩᱣᱟᱹᱲ ᱠᱟᱱᱟ᱾ ᱫᱚᱦᱚᱭ ᱫᱟᱹᱧ ᱭᱳ, ᱵᱟᱭ᱾ ᱦᱩᱭ ᱠᱟᱱᱟ ᱛᱮᱦᱮᱧ ᱫᱚ, ᱮᱴᱟᱜ ᱫᱤᱱ ᱟᱨᱦᱚᱸ ᱞᱟᱝ ᱧᱟᱯᱟᱢᱟ᱾ ᱜᱟᱯᱟᱢ ᱧᱟᱯᱟᱢ ᱫᱟᱲᱮᱭᱟᱜᱼᱟ? ᱱᱤᱛᱚᱜ ᱫᱚ ᱵᱟᱹᱧ ᱢᱮᱱ ᱫᱟᱲᱮᱭᱟᱜᱼᱟ, ᱵᱟᱭ᱾ ᱮᱠᱡᱟᱢ ᱥᱮᱴᱮᱨᱮᱱ ᱛᱟᱯᱮᱭᱟ, ᱚᱱᱟ ᱞᱤᱭᱮ ᱫᱚ ᱴᱮᱱᱥᱚᱱ ᱵᱟᱹᱱᱩᱜ ᱛᱟᱢᱟ᱾ ᱢᱳᱵᱟᱭᱤᱞ ᱟᱨ ᱢᱳᱵᱟᱭᱤᱞ ᱜᱮᱢ ᱩᱭᱩᱝ ᱠᱟᱜ ᱠᱟᱱᱟ᱾ ᱟᱢ ᱵᱟᱵᱟ ᱛᱤᱱᱟᱹᱜ ᱵᱟᱨᱤᱧ ᱢᱟᱱᱟ ᱞᱮᱫᱮ ᱛᱟᱦᱮᱸᱫ, ᱢᱳᱵᱟᱭᱤᱞ ᱟᱞᱚᱢ ᱠᱤᱨᱤᱧ ᱟᱭᱟ᱾ ᱯᱩᱡᱟ, ᱟᱸᱡᱚᱢ ᱢᱮ, ᱯᱷᱟᱭᱱᱟᱞ ᱮᱠᱡᱟᱢ ᱡᱮᱱᱚ ᱵᱷᱟᱞᱮ ᱦᱩᱭᱩᱜ ᱛᱟᱢ ᱢᱟ᱾ ᱫᱟᱠᱟᱧ ᱞᱩ ᱠᱟᱫᱟ, ᱡᱚᱢ ᱢᱮ᱾ ᱦᱮᱸ ᱭᱳ, ᱡᱚᱢᱤᱧ᱾ ᱞᱩᱛᱩᱨ ᱨᱮ ᱤᱧᱟᱹᱜ ᱠᱟᱛᱷᱟ ᱵᱟᱝ ᱵᱚᱞᱚᱣᱟᱜ ᱢᱮᱭᱟ? ᱪᱮᱫ ᱤᱧ ᱢᱮᱛᱟᱜ ᱢᱮᱭᱟ? ᱫᱟᱠᱟ ᱡᱚᱢ ᱢᱮ ᱫᱩ᱾ ᱤᱧ ᱟᱭᱳ ᱥᱟᱨᱟ ᱜᱷᱟᱹᱲᱤᱡ ᱮ ᱯᱟᱸᱡᱟ ᱵᱟᱲᱟᱧᱟ᱾ ᱤᱧ ᱫᱚ ᱱᱮᱛᱟᱨ ᱫᱚᱧ ᱦᱟᱨᱟ ᱟᱠᱟᱱᱟ, ᱚᱱᱟ ᱫᱚ ᱵᱟᱭ ᱵᱩᱡᱟ᱾ ᱦᱮᱸ ᱛᱚ, ᱦᱟᱨᱟ ᱡᱩᱣᱟᱹᱱ ᱠᱟᱱᱟ᱾ ᱟᱢ ᱵᱮᱜᱚᱨ ᱱᱚᱣᱟ ᱠᱟᱛᱷᱟ ᱚᱠᱚᱭ ᱦᱚᱸ ᱵᱟᱠᱚ ᱵᱩᱡᱟ᱾ ᱟᱢ ᱴᱷᱮᱱ ᱠᱷᱚᱱ ᱟᱹᱰᱤ ᱠᱤᱪᱷᱩ ᱵᱟᱲᱟᱭ ᱛᱮᱱᱟᱜ ᱢᱮᱱᱟᱜ ᱛᱤᱧᱟᱹ᱾ ᱪᱮᱫ ᱵᱟᱲᱟᱭ ᱨᱮᱭᱟᱜ ᱢᱮᱱᱟᱜ ᱛᱟᱢᱟ? ᱟᱹᱰᱤ ᱠᱤᱪᱷᱩ᱾ ᱟᱪᱪᱷᱟ, ᱛᱮᱦᱮᱧ ᱫᱚ ᱪᱮᱫ ᱰᱨᱮᱥ ᱮᱢ ᱦᱚᱨᱚᱜ ᱠᱟᱫᱟ? ᱡᱤᱱᱥ ᱟᱨ ᱴᱚᱯ᱾ ᱩᱵ ᱫᱚᱢ ᱜᱟᱞᱟᱝ ᱠᱟᱫᱟ ᱥᱮᱢ ᱟᱲᱟᱜ ᱠᱟᱫᱟ? ᱛᱚᱞ ᱞᱮᱫ ᱛᱟᱦᱮᱸ ᱤᱧ, ᱟᱲᱟᱜ ᱠᱤᱫᱟᱹᱧ᱾ ᱟᱪᱪᱷᱟ, ᱞᱟᱹᱭ ᱢᱮᱥᱮ, ᱤᱧᱮᱢ ᱩᱭᱦᱟᱹᱨᱤᱧᱟᱹ? ᱦᱩᱸ, ᱚᱞ ᱴᱟᱭᱤᱢ᱾ ᱮᱭ, ᱵᱷᱤᱰᱤᱭᱳ ᱠᱚᱞᱤᱧ? ᱪᱮᱫᱟᱜ? ᱟᱢ ᱟᱹᱰᱤ ᱡᱳᱨ ᱧᱮᱞ ᱵᱩᱡᱷᱟᱹᱣ ᱠᱟᱫᱤᱧᱟ᱾ ᱱᱤᱛᱚᱜ ᱫᱚ ᱵᱟᱝ᱾ ᱮᱭ, ᱜᱟᱯᱟᱢ ᱧᱟᱯᱟᱢ ᱫᱟᱲᱮᱭᱟᱜᱼᱟ? ᱦᱩᱸ᱾ ᱤᱧ ᱴᱷᱮᱱ ᱠᱷᱚᱱ ᱪᱮᱫ ᱮᱢ ᱠᱷᱚᱡᱚᱜ ᱠᱟᱱᱟ? ᱟᱢᱟᱜ ᱡᱷᱚᱛᱚ ᱜᱮ᱾ ᱤᱧ ᱴᱷᱮᱱ ᱩᱱᱟᱹᱜ ᱴᱟᱭᱤᱢ ᱵᱟᱹᱱᱩᱜᱼᱟ᱾ ᱛᱮᱦᱮᱧ ᱥᱟᱨᱟᱫᱤᱱ ᱤᱧ ᱴᱷᱮᱱ ᱜᱮ ᱛᱟᱦᱮᱱ ᱢᱮ᱾ ᱟᱨ ᱡᱩᱫᱤ ᱤᱧ ᱟᱭᱳᱭ ᱯᱷᱳᱱᱟ? ᱟᱢ ᱟᱭᱳᱣᱟᱜ ᱯᱷᱳᱱ ᱦᱤᱡᱩᱜ ᱨᱮᱦᱚᱸ ᱱᱚᱸᱰᱮ ᱜᱮ ᱛᱟᱦᱮᱱ ᱦᱩᱭᱩᱜ ᱛᱟᱢᱟ᱾ ᱫᱟᱭᱟ ᱠᱟᱛᱮ ᱤᱧ ᱢᱮᱛᱟᱢ ᱠᱟᱱᱟ, ᱯᱷᱳᱱ ᱫᱚ ᱟᱞᱚᱢ ᱥᱩᱭᱤᱪ ᱚᱯᱷᱟ᱾ ᱫᱮ, ᱯᱷᱳᱱ ᱮᱢ ᱠᱟᱹᱛᱤᱧ ᱢᱮ, ᱯᱞᱤᱡ᱾ ᱛᱷᱤᱨ ᱠᱚᱜ ᱢᱮ᱾ ᱯᱨᱚᱴᱮᱠᱥᱚᱱ ᱮᱢ ᱟᱹᱜᱩ ᱟᱠᱟᱫᱟ? ᱯᱨᱚᱴᱮᱠᱥᱚᱱ ᱛᱟᱦᱮᱸ ᱞᱮᱱᱠᱷᱟᱱ ᱥᱮ ᱚᱱᱟ ᱥᱩᱠ ᱵᱟᱝ ᱧᱟᱢᱚᱜᱼᱟ᱾ ᱟᱢᱮᱢ ᱞᱟᱹᱭ ᱞᱮᱫ ᱛᱟᱦᱮᱸ ᱟᱹᱜᱩᱭᱟᱹᱧ᱾ ᱛᱷᱤᱨᱚᱜ ᱢᱮ᱾ ᱯᱚᱨᱮᱛᱮ ᱡᱩᱫᱤ ᱯᱨᱮᱜᱱᱮᱱᱴ ᱤᱧ ᱛᱟᱦᱮᱱᱟ?